ᱥᱟᱱᱛᱟᱞᱤ ᱢᱤᱰᱤᱭᱟᱢ ᱥᱠᱩᱞ ᱢᱮᱱᱟᱜᱼᱟ, ᱪᱷᱚᱴᱤ ᱢᱮᱱᱟᱜᱼᱟ᱾ ᱛᱟᱨ ᱢᱚᱫᱽᱫᱷᱮ ᱛᱮᱦᱮᱧ ᱢᱚᱬᱮ ᱛᱚᱢᱚ ᱡᱟᱭᱜᱟ ᱨᱮ ᱢᱤᱴᱤᱝ ᱦᱩᱭᱱᱟ᱾ ᱢᱟᱱᱮ ᱟᱵᱚ ᱯᱩᱱᱭᱟ ᱥᱠᱩᱞ ᱫᱚ ᱢᱤᱴᱤᱝ ᱦᱩᱭᱱᱟ, ᱛᱮᱦᱮᱧ ᱢᱚᱬᱮ ᱡᱟᱭᱜᱟ ᱨᱮ ᱢᱤᱴᱤᱝ ᱦᱩᱭᱩᱜ ᱠᱟᱱᱟ, ᱛᱟᱨ ᱢᱚᱫᱽᱫᱷᱮ ᱨᱮ ᱞᱚᱞᱟᱦᱟᱴ ᱦᱟᱭ ᱥᱠᱩᱞ ᱨᱮ᱾ ᱟᱫᱚ ᱱᱚᱣᱟ ᱢᱤᱴᱤᱝ ᱨᱮ ᱱᱚᱣᱟ ᱠᱚᱜᱮ ᱱᱩᱠᱩ ᱜᱟᱨᱡᱮᱱ ᱠᱚ ᱞᱟᱹᱭ ᱦᱩᱭᱱᱟ ᱡᱮ ᱫᱟᱨᱟᱭ ᱠᱟᱱ 8 ᱰᱤᱥᱮᱢᱵᱚᱨ 2025 ᱟᱵᱚ ᱚᱜᱨᱟᱭᱚᱱ ᱨᱮᱱᱟᱜ 21 ᱫᱤᱱ ᱨᱮ ᱟᱵᱚ ᱱᱚᱜᱼᱚᱭ ᱡᱮ ᱥᱟᱱᱛᱟᱞᱤ ᱢᱤᱰᱤᱭᱟᱢ ᱡᱟᱦᱟᱸ ᱛᱤᱱᱟᱹᱜ ᱪᱟᱞᱟᱜ ᱠᱟᱱᱟ, ᱟᱵᱚ ᱵᱚᱱ ᱧᱮᱞ ᱮᱫᱟ ᱯᱨᱚᱛᱛᱮᱠ ᱫᱤᱱ ᱵᱤᱵᱷᱤᱱᱱᱚ ᱢᱟᱫᱽᱫᱷᱚᱢ ᱛᱮ ᱢᱟᱪᱮᱫ ᱠᱚᱦᱚᱸ, ᱜᱤᱫᱽᱨᱟᱹ ᱠᱚᱦᱚᱸ ᱟᱨ ᱟᱵᱚ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱧᱮᱞ ᱮᱫᱟ ᱡᱮ ᱟᱵᱚ ᱠᱞᱟᱥᱨᱩᱢ ᱟᱨ ᱢᱟᱪᱮᱫ ᱨᱮᱱᱟᱜ ᱢᱤᱫᱴᱮᱱ ᱟᱹᱰᱤ ᱮᱴᱠᱮᱴᱚᱬᱮ᱾ ᱟᱵᱚ ᱛᱮᱦᱮᱧ ᱥᱟᱵ ᱠᱟᱜ ᱢᱮ, ᱱᱚᱜᱼᱚᱭ ᱵᱷᱟᱨᱚᱛ ᱥᱟᱹᱫᱷᱤᱱ ᱦᱚᱣᱟᱨ ᱯᱚᱨ 78 ᱵᱚᱪᱷᱚᱨ ᱯᱟᱨᱚᱢᱮᱱᱟ, ᱮᱱᱛᱮ ᱨᱮᱦᱚᱸ ᱟᱵᱚ ᱱᱚᱜᱼᱚᱭ ᱯᱩᱱᱭᱟ ᱨᱩᱢ ᱢᱮᱱᱟᱜᱼᱟ ᱟᱨ ᱱᱚᱰᱮ ᱟᱴᱴᱤ ᱠᱞᱟᱥ ᱪᱟᱞᱟᱜ ᱠᱟᱱᱟ ᱟᱨ ᱢᱟᱪᱮᱫ ᱢᱮᱱᱟᱜ ᱠᱚ ᱛᱟᱵᱚᱱᱟ ᱪᱷᱚ ᱡᱚᱱ᱾ ᱛᱟᱦᱞᱮ ᱱᱚᱰᱮ ᱟᱴᱴᱤ ᱠᱞᱟᱥ, ᱪᱷᱚ ᱡᱚᱱ ᱢᱟᱪᱮᱫ ᱟᱨ ᱯᱩᱱᱭᱟ ᱨᱩᱢ, ᱱᱚᱜᱼᱚᱭ ᱡᱮ ᱵᱷᱤᱲᱤ ᱠᱩᱫᱲᱤ ᱞᱮᱠᱟ ᱦᱮᱱᱟᱜ ᱟᱠᱟᱫ ᱠᱚ, ᱯᱨᱚᱛᱛᱮᱠᱴᱤ ᱨᱩᱢ ᱨᱮᱜᱮ ᱵᱟᱨᱭᱟ ᱠᱟᱛᱮ ᱠᱞᱟᱥ, ᱦᱟᱱᱟ ᱯᱟᱥᱴᱟ ᱱᱚᱣᱟ ᱯᱟᱥᱴᱟ᱾ ᱛᱟᱦᱞᱮ ᱢᱤᱫᱴᱮᱱ ᱡᱚᱠᱷᱚᱱ ᱜᱮ ᱢᱟᱪᱮᱫ ᱮ ᱞᱟᱹᱭᱟ, ᱚᱱᱟ ᱨᱮᱱᱟᱜ ᱯᱨᱚᱛᱤᱫᱷᱚᱱᱤᱭᱟ, ᱛᱟᱦᱞᱮ ᱜᱤᱫᱽᱨᱟᱹ ᱠᱚ ᱟᱸᱡᱚᱢ ᱨᱮᱱᱟᱜ ᱢᱤᱫᱴᱮᱱ ᱵᱮᱜᱷᱟᱴ ᱛᱳᱭᱨᱤᱜ ᱠᱟᱱᱟ᱾ ᱟᱨ ᱚᱱᱠᱟ ᱵᱷᱟᱵᱛᱮ ᱠᱤᱱᱛᱩ ᱩᱱᱠᱩ ᱵᱟᱠᱚ ᱠᱮᱪ ᱫᱟᱲᱮᱭᱟᱜ ᱠᱟᱱᱟ᱾ ᱟᱫᱚ ᱱᱚᱜᱼᱚᱭ ᱡᱮ ᱱᱚᱜᱼᱚᱭ ᱩᱱᱫᱤᱱ ᱠᱷᱚᱱ 2014 ᱠᱷᱚᱱ 2025 ᱚᱵᱫᱤ ᱱᱚᱣᱟ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭ ᱞᱮᱱᱟ᱾ ᱡᱟᱦᱟᱸ ᱟᱵᱚ ᱡᱩᱱᱤᱭᱟᱨ ᱦᱟᱭ ᱥᱠᱩᱞ ᱨᱮᱱᱟᱜ ᱡᱟᱦᱟᱸ ᱢᱤᱫᱴᱮᱱ ᱵᱤᱞᱰᱤᱝ ᱛᱟᱦᱮᱸ ᱠᱟᱱᱟ, ᱚᱱᱟ ᱜᱮ ᱢᱮᱱᱟᱜᱼᱟ᱾ ᱛᱮᱦᱮᱧ ᱢᱟᱫᱽᱫᱷᱚᱢᱤᱠ ᱨᱮᱱᱟᱜ, HS ᱨᱮᱱᱟᱜ, ᱚᱱᱟ ᱨᱮᱱᱟᱜ ᱠᱳᱱᱳ ᱱᱤᱛᱚᱜ ᱥᱚᱨᱠᱟᱨ ᱢᱟᱱᱮ ᱩᱱᱟᱹᱜ ᱠᱤᱪᱷᱩ ᱮᱢ ᱠᱟᱛᱮ ᱨᱮᱦᱚᱸ ᱵᱷᱮᱞᱩ ᱵᱟᱭ ᱮᱢ ᱟᱠᱟᱫᱟ᱾ ᱟᱫᱚ ᱚᱱᱟ ᱦᱚᱛᱮᱡ ᱛᱮ ᱱᱚᱜᱼᱚᱭ ᱪᱤᱱᱛᱟᱹ ᱵᱷᱟᱵᱽᱱᱟ ᱦᱩᱭ ᱠᱟᱱᱟ ᱡᱮ ᱱᱚᱜᱼᱚᱭ 2025 ᱨᱮᱱᱟᱜ ᱢᱩᱪᱟᱹᱫ ᱛᱮ ᱪᱟᱞᱟᱜ ᱠᱟᱱᱟ, ᱟᱵᱚ ᱡᱩᱫᱤ ᱚᱱᱠᱟᱱᱟᱜ ᱢᱤᱫᱴᱮᱱ ᱠᱟᱡᱟᱠ ᱥᱟᱺᱦᱤᱡ ᱡᱩᱫᱤ ᱵᱟᱵᱚᱱ ᱟᱱᱫᱳᱞᱚᱱᱟ, ᱥᱚᱨᱠᱟᱨ ᱵᱟᱵᱚᱱ ᱵᱚᱲᱦᱮ ᱦᱚᱪᱚ ᱫᱟᱲᱮᱭᱟᱭᱟ, ᱟᱵᱚ ᱠᱤᱱᱛᱩ ᱟᱵᱚ ᱱᱚᱣᱟ ᱨᱮᱱᱟᱜ ᱢᱟᱱᱮ ᱥᱚᱞᱤᱭᱩᱥᱚᱱ ᱵᱟᱝ ᱦᱩᱭᱩᱜᱼᱟ᱾ ᱚᱱᱟ ᱦᱚᱛᱮᱡ ᱛᱮ ᱥᱟᱱᱟᱢ ᱜᱟᱨᱡᱮᱱ ᱠᱚ, ᱜᱤᱫᱽᱨᱟᱹ ᱠᱚ ᱟᱨ ᱚᱸᱰᱮ ᱤᱫᱤ ᱠᱟᱛᱮᱫ ᱚᱸᱰᱮ ᱩᱱᱠᱩ ᱴᱷᱮᱱ ᱥᱟᱢᱟᱝ ᱠᱟᱛᱮᱫ DM ᱵᱚᱱ ᱢᱮᱛᱟᱭᱟ, ᱢᱟ ᱱᱩᱠᱩ ᱠᱚ ᱥᱚᱦᱚᱨ ᱥᱮᱴᱮᱨᱮᱱᱟ, ᱱᱩᱠᱩᱣᱟᱜ ᱮᱴᱠᱮᱴᱚᱬᱮ ᱨᱮᱱᱟᱜ ᱠᱟᱛᱷᱟ ᱟᱢ ᱠᱩᱞᱤ ᱠᱚᱢ, ᱟᱨ ᱡᱟᱦᱟᱸ ᱟᱢᱮᱢ ᱢᱮᱛᱟ ᱠᱚᱣᱟ ᱚᱱᱟ ᱫᱚ ᱚᱱᱠᱟᱱ ᱢᱮᱱ ᱠᱟᱛᱮ ᱫᱚ ᱵᱟᱞᱮ ᱟᱸᱡᱚᱢᱟ᱾ ᱩᱱᱫᱤᱱ ᱞᱮ ᱟᱸᱡᱚᱢ ᱟᱠᱟᱫᱟ, ᱟᱞᱮ ᱞᱤᱠᱷᱤᱛᱚ ᱡᱩᱫᱤ ᱵᱟᱞᱮ ᱧᱟᱢᱟ, ᱠᱤᱱᱛᱩ ᱩᱱᱠᱩ ᱜᱤᱫᱽᱨᱟᱹ ᱟᱨ ᱜᱟᱨᱡᱮᱱ ᱵᱟᱠᱚ ᱨᱟᱠᱟᱵᱟ᱾ ᱡᱚᱛᱠᱷᱚᱱ ᱚᱱᱟ ᱵᱤᱞᱰᱤᱝ ᱟᱨ ᱢᱟᱪᱮᱫ ᱨᱮᱱᱟᱜ ᱚᱱᱠᱟᱱᱟᱜ ᱥᱚᱝᱠᱮᱛ ᱵᱟᱞᱮ ᱧᱟᱢᱟ, ᱱᱚᱣᱟ ᱠᱤᱱᱛᱩ ᱮᱠᱵᱟᱨᱮ ᱡᱟᱹᱨᱤ ᱛᱟᱦᱮᱱᱟ᱾ ᱚᱱᱟ ᱦᱚᱛᱮᱡ ᱛᱮ ᱥᱟᱱᱟᱢ ᱠᱚ ᱜᱟᱨᱡᱮᱱ ᱠᱚ ᱞᱟᱹᱭ ᱦᱩᱭᱱᱟ ᱡᱮ ᱟᱵᱚ ᱪᱟᱣᱞᱮ ᱠᱚᱵᱚᱱ ᱤᱫᱤᱭᱟ, ᱟᱯᱮ ᱥᱤᱛ ᱵᱚᱥᱛᱨᱚ ᱤᱫᱤ ᱯᱮ, ᱫᱚᱨᱠᱟᱨ ᱦᱩᱭᱩᱜ ᱠᱷᱟᱱ ᱡᱟᱦᱟᱸ ᱛᱤᱱᱟᱹᱜ ᱧᱤᱫᱟᱹ ᱦᱩᱭᱩᱜᱼᱟ, ᱟᱵᱚ ᱧᱤᱫᱟᱹ ᱦᱚᱸᱵᱚᱱ ᱟᱸᱜᱟ ᱛᱚᱨᱟᱭᱟ᱾ ᱛᱟᱦᱚᱞᱮ ᱱᱚᱜᱼᱚ ᱱᱚᱝᱠᱟᱱ ᱥᱤᱫᱽᱫᱷᱟᱱᱛᱚ ᱠᱟᱛᱮ ᱞᱮ ᱩᱰᱩᱠ ᱮᱱᱟ᱾ ᱟᱫᱚ ᱱᱚᱣᱟ ᱥᱤᱫᱽᱫᱷᱟᱱᱛᱚ ᱨᱮ ᱥᱟᱱᱟᱢ ᱜᱟᱨᱡᱮᱱ ᱠᱚ ᱦᱮᱢᱚᱱ ᱠᱮᱫᱟ, ᱚᱱᱠᱟ ᱪᱟᱞᱟᱜ ᱨᱮᱱᱟᱜ ᱠᱚ ᱨᱮᱵᱮᱱ ᱟᱠᱟᱱᱟ᱾ ᱟᱫᱚ ᱮᱱᱦᱤᱞᱳᱜ ᱜᱮ ᱟᱵᱚ ᱢᱤᱫᱴᱮᱱ ᱢᱟᱱᱮ ᱮᱢᱚᱱ ᱢᱤᱫᱴᱮᱱ ᱪᱤᱱᱛᱟᱹ ᱵᱷᱟᱵᱽᱱᱟ ᱡᱟᱦᱟᱸ ᱟᱵᱚᱣᱟᱜ ᱢᱮᱱᱟᱜᱼᱟ, ᱚᱱᱠᱟᱱ ᱪᱤᱱᱛᱟᱹ ᱵᱷᱟᱵᱽᱱᱟ ᱥᱚᱨᱠᱟᱨ ᱵᱚᱱ ᱵᱚᱲᱦᱮ ᱦᱚᱪᱚᱭ ᱢᱟ᱾ ᱱᱚᱣᱟ ᱜᱮ ᱟᱥ ᱯᱟᱹᱛᱭᱟᱹᱣ ᱟᱨ ᱜᱟᱨᱡᱮᱱ ᱠᱚᱣᱟᱜ ᱢᱤᱫᱴᱮᱱ ᱡᱟᱦᱟᱸ ᱞᱟᱲᱟᱣᱱᱟ, ᱚᱱᱟ ᱡᱮᱢᱚᱱ ᱥᱟᱠᱥᱮᱥᱚᱜ ᱢᱟ, ᱱᱚᱣᱟ ᱠᱚ ᱢᱮᱱ ᱵᱟᱲᱟ ᱠᱟᱛᱮ ᱜᱮ ᱢᱩᱪᱟᱹᱫ ᱦᱩᱭᱱᱟ᱾ ᱱᱚᱜᱼᱚᱭ ᱛᱤᱦᱤᱧ ᱞᱚᱦᱟᱴ ᱦᱟᱭ ᱥᱠᱩᱞ ᱛᱮ ᱥᱚᱦᱚᱨ ᱥᱮᱴᱮᱨ ᱦᱩᱭ ᱠᱟᱱᱟ᱾ ᱱᱚᱣᱟ ᱫᱚ ᱠᱟᱹᱥᱤᱯᱩᱨ ᱵᱞᱚᱠ ᱨᱮᱱᱟᱜ, ᱱᱚᱣᱟ ᱜᱮ ᱯᱩᱨᱩᱞᱤᱭᱟᱹ ᱡᱮᱞᱟ ᱨᱮᱱᱟᱜ ᱥᱟᱱᱛᱟᱞᱤ ᱢᱤᱰᱤᱭᱟᱢ, ᱯᱩᱭᱞᱩ ᱥᱟᱱᱛᱟᱞᱤ ᱢᱤᱰᱤᱭᱟᱢ, 2014 ᱠᱷᱚᱱ ᱮᱦᱚᱵ ᱟᱠᱟᱱᱟ᱾ ᱟᱫᱚ ᱛᱤᱦᱤᱧ ᱱᱚᱜᱼᱚᱭ ᱩᱱᱟᱹᱜ ᱜᱟᱱ ᱜᱟᱨᱡᱮᱱ ᱟᱛᱮ ᱛᱤᱦᱤᱧ ᱜᱟᱨᱡᱮᱱ ᱢᱤᱴᱤᱝ ᱞᱮ ᱠᱚᱨᱟᱣ ᱠᱮᱜᱼᱟ᱾ ᱱᱚᱣᱟ ᱜᱟᱨᱡᱮᱱ ᱢᱤᱴᱤᱝ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱡᱮ ᱛᱤᱦᱤᱧ ᱜᱟᱨᱡᱮᱱ ᱠᱚ ᱞᱟᱹᱭ ᱦᱩᱭᱱᱟ ᱡᱮ ᱱᱚᱣᱟ 2025 8ᱮᱭ ᱰᱤᱥᱮᱢᱵᱚᱨ ᱱᱚᱣᱟ ᱡᱟᱦᱟᱸ ᱛᱤᱱᱟᱹᱜ ᱯᱩᱨᱩᱞᱤᱭᱟᱹ ᱡᱮᱞᱟ ᱨᱮ ᱥᱟᱱᱛᱟᱞᱤ ᱢᱤᱰᱤᱭᱟᱢ ᱥᱠᱩᱞ ᱢᱮᱱᱟᱜᱼᱟ, ᱪᱷᱚᱴᱤ ᱢᱮᱱᱟᱜᱼᱟ, ᱛᱟᱨ ᱢᱚᱫᱽᱫᱷᱮ ᱛᱤᱦᱤᱧ ᱢᱚᱬᱮ ᱛᱚᱢᱚ ᱡᱟᱭᱜᱟ ᱨᱮ ᱢᱤᱴᱤᱝ ᱦᱩᱭᱱᱟ᱾ ᱢᱟᱱᱮ ᱟᱵᱚ ᱯᱩᱱᱭᱟ ᱢᱤᱴᱤᱝ, ᱯᱩᱱᱭᱟ ᱥᱠᱩᱞ ᱫᱚ ᱢᱤᱴᱤᱝ ᱦᱩᱭᱱᱟ, ᱛᱤᱦᱤᱧ ᱢᱚᱬᱮ ᱡᱟᱭᱜᱟ ᱨᱮ ᱢᱤᱴᱤᱝ ᱦᱩᱭᱩᱜ ᱠᱟᱱᱟ, ᱛᱟᱨ ᱢᱚᱫᱽᱫᱷᱮ ᱨᱮ ᱞᱚᱦᱟᱴ ᱦᱟᱭ ᱥᱠᱩᱞ ᱨᱮ᱾ ᱟᱫᱚ ᱱᱚᱣᱟ ᱢᱤᱴᱤᱝ ᱨᱮ ᱱᱚᱣᱟ ᱠᱚᱜᱮ ᱱᱩᱠᱩ ᱜᱟᱨᱡᱮᱱ ᱠᱚ ᱞᱟᱹᱭ ᱦᱩᱭᱱᱟ ᱡᱮ ᱫᱟᱨᱟᱭ ᱠᱟᱱ 8ᱮᱭ ᱰᱤᱥᱮᱢᱵᱚᱨ 2025 ᱟᱵᱚ ᱚᱜᱽᱨᱟᱭᱚᱱ ᱨᱮᱱᱟᱜ 21 ᱫᱤᱱ ᱨᱮ ᱟᱵᱚ ᱱᱚᱜᱼᱚᱭ ᱡᱮ ᱥᱟᱱᱛᱟᱞᱤ ᱢᱤᱰᱤᱭᱟᱢ ᱡᱟᱦᱟᱸ ᱛᱤᱱᱟᱹᱜ ᱪᱟᱞᱟᱜ ᱠᱟᱱᱟ, ᱟᱵᱚ ᱵᱚᱱ ᱧᱮᱞ ᱮᱫᱟ ᱯᱨᱚᱛᱛᱮᱠ ᱫᱤᱱ ᱵᱤᱵᱷᱤᱱᱱᱚ ᱢᱟᱫᱽᱫᱷᱚᱢ ᱛᱮ ᱢᱟᱪᱮᱫ ᱠᱚᱦᱚᱸ, ᱜᱤᱫᱽᱨᱟᱹ ᱠᱚᱦᱚᱸ ᱟᱨ ᱟᱵᱚ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱧᱮᱞ ᱮᱫᱟ ᱡᱮ ᱟᱵᱚ ᱠᱞᱟᱥᱨᱩᱢ ᱟᱨ ᱢᱟᱪᱮᱫ ᱨᱮᱱᱟᱜ ᱢᱤᱫᱴᱮᱱ ᱟᱹᱰᱤ ᱮᱴᱠᱮᱴᱚᱬᱮ᱾ ᱟᱵᱚ ᱛᱮᱦᱮᱧ ᱥᱟᱵ ᱠᱟᱜ ᱢᱮ, ᱱᱚᱜᱼᱚᱭ ᱵᱷᱟᱨᱚᱛ ᱥᱟᱹᱫᱷᱤᱱ ᱦᱚᱣᱟᱨ ᱯᱚᱨ 78 ᱵᱚᱪᱷᱚᱨ ᱯᱟᱨᱚᱢᱮᱱᱟ, ᱮᱱᱛᱮ ᱨᱮᱦᱚᱸ ᱟᱵᱚ ᱱᱚᱜᱼᱚᱭ ᱯᱩᱱᱭᱟ ᱨᱩᱢ ᱢᱮᱱᱟᱜᱼᱟ ᱟᱨ ᱱᱚᱰᱮ ᱟᱴᱴᱤ ᱠᱞᱟᱥ ᱪᱟᱞᱟᱜ ᱠᱟᱱᱟ ᱟᱨ ᱢᱟᱪᱮᱫ ᱢᱮᱱᱟᱜ ᱠᱚ ᱛᱟᱵᱚᱱᱟ ᱪᱷᱚ ᱡᱚᱱ᱾ ᱛᱟᱦᱞᱮ ᱱᱚᱰᱮ ᱟᱴᱴᱤ ᱠᱞᱟᱥ, ᱪᱷᱚ ᱡᱚᱱ ᱢᱟᱪᱮᱫ ᱟᱨ ᱯᱩᱱᱭᱟ ᱨᱩᱢ, ᱱᱚᱜᱼᱚᱭ ᱡᱮ ᱵᱷᱤᱲᱤ ᱜᱩᱫᱽᱲᱤ ᱞᱮᱠᱟ ᱦᱮᱱᱟᱜ ᱟᱠᱟᱫ ᱠᱚ, ᱯᱨᱚᱛᱛᱮᱠᱴᱤ ᱨᱩᱢ ᱨᱮᱜᱮ ᱵᱟᱨᱭᱟ ᱠᱟᱛᱮ ᱠᱞᱟᱥ, ᱦᱟᱱᱟ ᱯᱟᱥᱴᱟ ᱱᱚᱣᱟ ᱯᱟᱥᱴᱟ᱾ ᱛᱟᱦᱞᱮ ᱢᱤᱫᱴᱮᱱ ᱡᱚᱠᱷᱚᱱ ᱜᱮ ᱢᱟᱪᱮᱫ ᱮ ᱞᱟᱹᱭᱟ, ᱚᱱᱟ ᱨᱮᱱᱟᱜ ᱯᱨᱚᱛᱤᱫᱷᱚᱱᱤᱭᱟ, ᱛᱟᱦᱞᱮ ᱜᱤᱫᱽᱨᱟᱹ ᱠᱚ ᱟᱸᱡᱚᱢ ᱨᱮᱱᱟᱜ ᱢᱤᱫᱴᱮᱱ ᱵᱮᱜᱷᱟᱴ ᱛᱳᱭᱨᱤᱜ ᱠᱟᱱᱟ᱾ ᱟᱨ ᱚᱱᱠᱟ ᱵᱷᱟᱵᱽᱛᱮ ᱠᱤᱱᱛᱩ ᱩᱱᱠᱩ ᱵᱟᱠᱚ ᱠᱮᱪ ᱫᱟᱲᱮᱭᱟᱜ ᱠᱟᱱᱟ᱾ ᱟᱫᱚ ᱱᱚᱜᱼᱚᱭ ᱡᱮ ᱱᱚᱜᱼᱚᱭ ᱩᱱᱫᱤᱱ ᱠᱷᱚᱱ 2014 ᱠᱷᱚᱱ 2025 ᱚᱵᱫᱤ ᱱᱚᱣᱟ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭ ᱞᱮᱱᱟ᱾ ᱡᱟᱦᱟᱸ ᱟᱵᱚ ᱡᱩᱱᱤᱭᱟᱨ ᱦᱟᱭ ᱥᱠᱩᱞ ᱨᱮᱱᱟᱜ ᱡᱟᱦᱟᱸ ᱢᱤᱫᱴᱮᱱ ᱵᱤᱞᱰᱤᱝ ᱛᱟᱦᱮᱸ ᱠᱟᱱᱟ, ᱚᱱᱟ ᱜᱮ ᱢᱮᱱᱟᱜᱼᱟ᱾ ᱛᱮᱦᱮᱧ ᱢᱟᱫᱽᱫᱷᱚᱢᱤᱠ ᱨᱮᱱᱟᱜ, HS ᱨᱮᱱᱟᱜ, ᱚᱱᱟ ᱨᱮᱱᱟᱜ ᱠᱳᱱᱳ ᱱᱤᱛᱚᱜ ᱥᱚᱨᱠᱟᱨ ᱢᱟᱱᱮ ᱩᱱᱟᱹᱜ ᱠᱤᱪᱷᱩ ᱮᱢ ᱠᱟᱛᱮ ᱨᱮᱦᱚᱸ ᱵᱷᱮᱞᱩ ᱵᱟᱭ ᱮᱢ ᱟᱠᱟᱫᱟ᱾ ᱟᱫᱚ ᱚᱱᱟ ᱦᱚᱛᱮᱡ ᱛᱮ ᱱᱚᱜᱼᱚᱭ ᱪᱤᱱᱛᱟᱹ ᱵᱷᱟᱵᱽᱱᱟ ᱦᱩᱭ ᱠᱟᱱᱟ ᱡᱮ ᱱᱚᱜᱼᱚᱭ 2025 ᱨᱮᱱᱟᱜ ᱢᱩᱪᱟᱹᱫ ᱛᱮ ᱪᱟᱞᱟᱜ ᱠᱟᱱᱟ, ᱟᱵᱚ ᱡᱩᱫᱤ ᱚᱱᱠᱟᱱᱟᱜ ᱢᱤᱫᱴᱮᱱ ᱠᱟᱡᱟᱠ ᱥᱟᱺᱦᱤᱡ ᱡᱩᱫᱤ ᱵᱟᱵᱚᱱ ᱟᱱᱫᱳᱞᱚᱱᱟ, ᱥᱚᱨᱠᱟᱨ ᱵᱟᱵᱚᱱ ᱵᱚᱲᱦᱮ ᱦᱚᱪᱚ ᱫᱟᱲᱮᱭᱟᱭᱟ, ᱟᱵᱚ ᱠᱤᱱᱛᱩ ᱟᱵᱚ ᱱᱚᱣᱟ ᱨᱮᱱᱟᱜ ᱢᱟᱱᱮ ᱥᱚᱞᱤᱭᱩᱥᱚᱱ ᱵᱟᱝ ᱦᱩᱭᱩᱜᱼᱟ᱾ ᱚᱱᱟ ᱦᱚᱛᱮᱡ ᱛᱮ ᱥᱟᱱᱟᱢ ᱜᱟᱨᱡᱮᱱ ᱠᱚ, ᱜᱤᱫᱽᱨᱟᱹ ᱠᱚ ᱟᱨ ᱚᱸᱰᱮ ᱤᱫᱤ ᱠᱟᱛᱮᱫ, ᱚᱸᱰᱮ ᱩᱱᱠᱩ ᱴᱷᱮᱱ ᱥᱟᱢᱟᱝ ᱠᱟᱛᱮᱫ ᱰᱤᱮᱢ ᱵᱚᱱ ᱢᱮᱛᱟᱭᱟ, ᱢᱟ ᱱᱩᱠᱩ ᱠᱚ ᱥᱚᱦᱚᱨ ᱥᱮᱴᱮᱨᱮᱱᱟ, ᱱᱩᱠᱩᱣᱟᱜ ᱮᱴᱠᱮᱴᱚᱬᱮ ᱨᱮᱱᱟᱜ ᱠᱟᱛᱷᱟ ᱟᱢ ᱠᱩᱞᱤ ᱠᱚᱢ, ᱟᱨ ᱡᱟᱦᱟᱸ ᱟᱢᱮᱢ ᱢᱮᱛᱟ ᱠᱚᱣᱟ ᱚᱱᱟ ᱫᱚ ᱚᱱᱠᱟᱱ ᱢᱮᱱ ᱠᱟᱛᱮ ᱫᱚ ᱵᱟᱞᱮ ᱟᱸᱡᱚᱢᱟ᱾ ᱩᱱᱫᱤᱱ ᱞᱮ ᱟᱸᱡᱚᱢ ᱟᱠᱟᱫᱟ, ᱟᱞᱮ ᱞᱤᱠᱷᱤᱛᱚ ᱡᱩᱫᱤ ᱵᱟᱞᱮ ᱧᱟᱢᱟ, ᱠᱤᱱᱛᱩ ᱩᱱᱠᱩ ᱜᱤᱫᱽᱨᱟᱹ ᱟᱨ ᱜᱟᱨᱡᱮᱱ ᱵᱟᱠᱚ ᱨᱟᱠᱟᱵᱟ᱾ ᱡᱚᱛᱠᱷᱚᱱ ᱚᱱᱟ ᱵᱤᱞᱰᱤᱝ ᱟᱨ ᱢᱟᱪᱮᱫ ᱨᱮᱱᱟᱜ ᱚᱱᱠᱟᱱᱟᱜ ᱥᱚᱝᱠᱮᱛ ᱵᱟᱞᱮ ᱧᱟᱢᱟ, ᱱᱚᱣᱟ ᱠᱤᱱᱛᱩ ᱮᱠᱵᱟᱨᱮ ᱡᱟᱹᱨᱤ ᱛᱟᱦᱮᱱᱟ᱾ ᱚᱱᱟ ᱦᱚᱛᱮᱡ ᱛᱮ ᱥᱟᱱᱟᱢ ᱠᱚ ᱜᱟᱨᱡᱮᱱ ᱠᱚ ᱞᱟᱹᱭ ᱦᱩᱭᱱᱟ ᱡᱮ ᱟᱵᱚ ᱪᱟᱣᱞᱮ ᱠᱚᱵᱚᱱ ᱤᱫᱤᱭᱟ, ᱟᱯᱮ ᱥᱤᱛ ᱵᱚᱥᱛᱨᱚ ᱤᱫᱤ ᱯᱮ, ᱫᱚᱨᱠᱟᱨ ᱦᱩᱭᱩᱜ ᱠᱷᱟᱱ ᱡᱟᱦᱟᱸ ᱛᱤᱱᱟᱹᱜ ᱧᱤᱫᱟᱹ ᱦᱩᱭᱩᱜᱼᱟ, ᱟᱵᱚ ᱧᱤᱫᱟᱹ ᱦᱚᱸᱵᱚᱱ ᱟᱸᱜᱟ ᱛᱚᱨᱟᱭᱟ᱾ ᱛᱟᱦᱚᱞᱮ ᱱᱚᱜᱼᱚ ᱱᱚᱝᱠᱟᱱ ᱥᱤᱫᱽᱫᱷᱟᱱᱛᱚ ᱠᱟᱛᱮ ᱞᱮ ᱩᱰᱩᱠ ᱮᱱᱟ᱾ ᱟᱫᱚ ᱱᱚᱣᱟ ᱥᱤᱫᱽᱫᱷᱟᱱᱛᱚ ᱨᱮ ᱥᱟᱱᱟᱢ ᱜᱟᱨᱡᱮᱱ ᱠᱚ ᱦᱮᱢᱚᱱ ᱠᱮᱫᱟ, ᱚᱱᱠᱟ ᱪᱟᱞᱟᱜ ᱨᱮᱱᱟᱜ ᱠᱚ ᱨᱮᱵᱮᱱ ᱟᱠᱟᱱᱟ᱾ ᱟᱫᱚ ᱮᱱᱦᱤᱞᱳᱜ ᱜᱮ ᱟᱵᱚ ᱢᱤᱫᱴᱮᱱ ᱢᱟᱱᱮ ᱮᱢᱚᱱ ᱢᱤᱫᱴᱮᱱ ᱪᱤᱱᱛᱟᱹ ᱵᱷᱟᱵᱽᱱᱟ ᱡᱟᱦᱟᱸ ᱟᱵᱚᱣᱟᱜ ᱢᱮᱱᱟᱜᱼᱟ, ᱚᱱᱠᱟᱱ ᱪᱤᱱᱛᱟᱹ ᱵᱷᱟᱵᱽᱱᱟ ᱥᱚᱨᱠᱟᱨ ᱵᱚᱱ ᱵᱚᱲᱦᱮ ᱦᱚᱪᱚᱭ ᱢᱟ, ᱱᱚᱣᱟ ᱜᱮ ᱟᱥ ᱯᱟᱹᱛᱭᱟᱹᱣ ᱟᱨ ᱜᱟᱨᱡᱮᱱ ᱠᱚᱣᱟᱜ ᱢᱤᱫᱴᱮᱱ ᱡᱟᱦᱟᱸ ᱞᱟᱲᱟᱣᱱᱟ, ᱚᱱᱟ ᱡᱮᱢᱚᱱ ᱥᱟᱠᱥᱮᱥᱚᱜ ᱢᱟ, ᱱᱚᱣᱟ ᱠᱚ ᱢᱮᱱ ᱵᱟᱲᱟ ᱠᱟᱛᱮ ᱜᱮ ᱢᱩᱪᱟᱹᱫ ᱦᱩᱭᱱᱟ᱾